ᱛᱚ ᱡᱚᱦᱟᱨ ᱜᱮ ᱥᱟᱱᱟᱢ ᱠᱚ, ᱟᱨ ᱛᱮᱦᱮᱧ ᱫᱚ ᱡᱷᱟᱲᱜᱨᱟᱢ ᱥᱮᱴᱮᱨ ᱦᱩᱭ ᱠᱟᱱᱟ᱾ ᱛᱚ ᱫᱟᱬᱟ ᱫᱟᱬᱟ ᱛᱮ, ᱥᱟᱸᱜᱷᱟᱨ ᱥᱟᱸᱜᱷᱟᱨ ᱛᱮ ᱛᱮᱦᱮᱧ ᱫᱚ ᱢᱤᱫᱴᱟᱝ ᱱᱚᱝᱠᱟᱱ ᱦᱚᱲ ᱴᱷᱮᱱ ᱥᱮᱴᱮᱨ ᱦᱩᱭ ᱠᱟᱱᱟ, ᱡᱟᱦᱟᱸᱭ ᱚᱱᱚᱞᱤᱭᱟᱹ ᱛᱟᱵᱚᱱ, ᱚᱱᱚᱞᱤᱭᱟᱹ ᱜᱚᱢᱠᱮ ᱛᱟᱵᱚᱱ ᱯᱚᱫᱽᱢᱚᱥᱨᱤ ᱦᱟᱢᱮᱴᱤᱡ ᱟᱨ ᱥᱮᱨᱮᱧ ᱨᱩᱥᱤᱠᱟ ᱦᱚᱸ ᱠᱟᱱᱟᱭ᱾ ᱟᱨ ᱱᱤᱭᱟᱹ ᱫᱷᱟᱣ ᱞᱳᱠᱥᱚᱵᱷᱟ ᱵᱷᱳᱴ ᱨᱮ ᱡᱟᱦᱟᱸᱭ ᱡᱤᱛᱠᱟᱹᱨ ᱟᱠᱟᱱ ᱛᱟᱵᱚᱱᱟᱭ, ᱢᱟᱱᱚᱛᱟᱱ ᱠᱷᱮᱨᱣᱟᱞ ᱥᱚᱨᱮᱱ ᱜᱚᱢᱠᱮ᱾ ᱛᱚ ᱩᱱᱤᱭᱟᱜ ᱱᱟᱜ ᱠᱷᱟᱱ ᱠᱩᱢᱵᱟᱹ ᱚᱲᱟᱜ ᱜᱮ ᱥᱮᱴᱮᱨ ᱦᱩᱭ ᱠᱟᱱᱟ, ᱩᱱᱤᱭᱟᱜ ᱵᱟᱠᱷᱳᱞ ᱥᱮᱱ᱾ ᱟᱨ ᱪᱚᱞᱚ ᱵᱚᱱ ᱛᱟᱲᱟᱢ ᱞᱮᱜᱮ, ᱵᱚᱞᱚ ᱞᱮᱱ ᱜᱮᱵᱚᱱ ᱩᱱᱤᱭᱟᱜ ᱚᱲᱟᱜ ᱥᱮᱱ ᱜᱮ᱾ ᱠᱟᱞᱤᱯᱚᱫᱚ ᱥᱚᱨᱮᱱ ᱠᱷᱮᱨᱣᱟᱞ ᱜᱚᱢᱠᱮᱭᱟᱜ ᱦᱚᱸᱜᱼᱚᱭ ᱟᱵᱚ ᱫᱟᱞᱟᱱ ᱵᱚᱱ ᱧᱮᱞ ᱧᱟᱢ ᱮᱫᱟ ᱦᱚᱸᱜᱼᱚᱭ ᱛᱚᱨᱟ᱾ ᱛᱚ ᱛᱮᱦᱮᱧ ᱥᱚᱦᱚᱨ ᱥᱮᱴᱮᱨ ᱦᱩᱭ ᱠᱟᱱᱟ ᱩᱱᱤᱭᱟᱜ ᱵᱟᱠᱷᱳᱞ ᱛᱮ᱾ ᱪᱚᱞᱚ, ᱱᱤᱛᱚᱜ ᱫᱚ ᱠᱷᱮᱨᱣᱟᱞ ᱵᱟᱠᱷᱳᱞ ᱥᱮᱫ ᱟᱫᱚ ᱵᱚᱱ ᱪᱟᱞᱟᱜᱼᱟ᱾ ᱛᱚ ᱚᱱᱛᱮ ᱜᱮ ᱪᱟᱞᱟᱣ ᱦᱩᱭᱩᱜ ᱠᱟᱱᱟ᱾ ᱟᱨ ᱦᱚᱸᱜᱼᱚᱭ ᱧᱮᱞ ᱫᱟᱯᱮ ᱪᱷᱟᱴᱠᱟ ᱨᱮ ᱩᱞ ᱫᱟᱨᱮ, ᱟᱹᱰᱤ ᱢᱟᱨᱟᱝ ᱫᱟᱨᱮ᱾ ᱦᱚᱸᱜᱼᱚᱭ ᱟᱹᱰᱤ ᱢᱟᱨᱟᱝ ᱫᱟᱨᱮ, ᱟᱨ ᱚᱱᱛᱮ ᱨᱮ ᱪᱷᱟᱢᱰᱟ ᱠᱚ ᱛᱚᱞ ᱢᱮᱱᱟᱜᱼᱟ ᱱᱤᱡ ᱠᱷᱟᱱ᱾ ᱟᱨ ᱦᱚᱸᱜᱼᱚᱭ ᱛᱚᱨᱟᱱ ᱫᱟᱞᱟᱱ ᱵᱟᱠᱷᱳᱞ ᱛᱟᱭ ᱥᱚᱨᱮᱱ ᱜᱚᱢᱠᱮᱭᱟᱜ, ᱡᱟᱦᱟᱸ ᱱᱤᱛᱚᱜ ᱫᱚ ᱱᱟᱜ ᱠᱷᱟᱱ ᱡᱤᱛᱠᱟᱹᱨ ᱠᱟᱛᱮ ᱡᱟᱦᱟᱱᱟᱜ ᱮᱢᱯᱤ ᱠᱟᱱ ᱛᱟᱵᱚᱱᱟᱭ ᱟᱵᱚ ᱥᱚᱨᱮᱱ ᱜᱚᱢᱠᱮ᱾ ᱟᱨ ᱱᱚᱰᱮ ᱫᱚ ᱦᱚᱸᱜᱼᱚᱭ ᱛᱚᱨᱟ, ᱛᱚ ᱱᱚᱰᱮ ᱟᱭᱢᱟ ᱟᱭᱢᱟ ᱜᱮᱞᱮ ᱥᱮᱴᱮᱨ ᱟᱠᱟᱱᱟ ᱛᱮᱦᱮᱧ ᱱᱟᱜ ᱠᱷᱟᱱ ᱦᱟᱯᱮ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱦᱮᱸ, ᱡᱚᱦᱟᱨ ᱜᱮ᱾ ᱦᱮᱸ, ᱴᱷᱤᱠ, ᱴᱷᱤᱠ, ᱴᱷᱤᱠ ᱜᱮ, ᱴᱷᱤᱠ ᱜᱮ᱾ ᱴᱷᱤᱠ ᱜᱮ, ᱱᱟᱯᱟᱭ ᱜᱮ ᱛᱚ? ᱵᱟᱰᱟᱭ, ᱵᱟᱰᱟᱭ, ᱵᱟᱰᱟᱭ᱾ ᱞᱟᱭᱤᱴ ᱛᱮ ᱠᱚᱢ ᱜᱮ ᱪᱚᱞ, ᱪᱚᱞ, ᱪᱚᱞ᱾ ᱦᱳᱭ, ᱱᱚᱰᱮ ᱦᱤᱡᱩᱜ ᱢᱮ᱾ ᱦᱤᱡᱩᱜ ᱢᱮᱥᱮ, ᱵᱟᱝ ᱪᱤᱠᱟᱹᱜᱼᱟ᱾ ᱦᱮᱸ, ᱢᱟ, ᱛᱟᱦᱮᱸ ᱦᱚᱪᱚᱱ ᱢᱮ᱾ ᱯᱟᱞᱮᱱ, ᱯᱟᱞᱮᱱ᱾ ᱟᱨ ᱱᱚᱣᱟ ᱫᱚ ᱟᱢ ᱞᱟᱹᱜᱤᱫ᱾ ᱟᱵᱚ ᱥᱟᱱᱟᱢ ᱠᱚ ᱞᱟᱹᱜᱤᱫ ᱟᱨᱠᱤ᱾ ᱦᱩᱭ ᱠᱟᱱᱟ, ᱦᱮᱸ, ᱴᱷᱤᱠ ᱜᱮᱭᱟ᱾ ᱚᱞ ᱤᱱᱰᱤᱭᱟ ᱟᱹᱫᱤᱵᱟᱹᱥᱤ ᱱᱟᱴᱚᱠ ᱮᱠᱟᱰᱮᱢᱤ ᱛᱚᱨᱚᱯ ᱠᱷᱚᱱ, ᱯᱚᱠᱠᱷᱚ ᱠᱷᱚᱱ ᱛᱮᱦᱮᱧ ᱵᱚᱨᱛᱚᱢᱟᱱ ᱨᱮᱱ ᱮᱢᱯᱤ, 2024 ᱥᱟᱞ ᱨᱮᱱ ᱱᱟᱣᱟᱱ ᱮᱢᱯᱤ, ᱥᱚᱢᱢᱟᱱᱤᱭᱚ ᱱᱟᱴ্যকার পদ্মশ্রী খ্যাত কালীপদ সরেন মহাশয়, খেরোয়াল মহাশয়কে আমরা সম্বর্ধনা দিচ্ছি, সম্বর্ধনা জানাই। ᱥᱤᱝᱜᱮᱞ ᱢᱤᱫᱴᱟᱝ᱾ ᱥᱴᱤᱞ ᱪᱷᱚᱵᱤ᱾ ᱥᱴᱤᱞ ᱪᱷᱚᱵᱤ ᱦᱟᱛᱟᱣ᱾ ᱥᱴᱤᱞ ᱯᱷᱳᱴᱳ ᱠᱟᱱᱟ᱾ এই বসো। হ্যাঁ। ᱥᱟᱱᱛᱟᱲᱤ᱾ ᱦᱳᱭ, ᱦᱳᱭ᱾ ᱦᱟᱯᱮ, ᱵᱟᱠᱷᱩᱞ ᱥᱮᱫ ᱞᱮ ᱵᱚᱞᱚᱱ ᱠᱟᱱᱟ ᱱᱤᱛᱚᱜ ᱫᱚ᱾ ᱠᱷᱮᱨᱣᱟᱞ ᱵᱟᱠᱷᱩᱞ, ᱠᱷᱮᱨᱣᱟᱞ ᱵᱟᱠᱷᱩᱞ ᱞᱮ ᱵᱚᱞᱚᱱ ᱠᱟᱱᱟ ᱱᱤᱛᱚᱜ ᱫᱚ᱾ ᱥᱟᱱᱟᱢ ᱠᱚᱜᱮ ᱡᱚᱦᱟᱨ᱾ ᱟᱨ ᱤᱧ ᱥᱤᱫᱟᱨᱟᱱᱤ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱ ᱧᱮᱧᱮᱞᱤᱭᱟᱹ ᱟᱸᱡᱚᱢᱤᱭᱟᱹ ᱠᱚᱴᱷᱮᱱ ᱥᱟᱱᱟᱢ ᱠᱚᱜᱮ ᱤᱧᱟᱹᱜ ᱥᱟᱹᱜᱩᱱ ᱫᱟᱨᱟᱢ ᱥᱟᱶᱛᱮ ᱛᱟᱦᱮᱸᱭᱮᱱᱟ ᱡᱚᱦᱟᱨ᱾ ᱟᱨ ᱛᱮᱦᱮᱧ ᱥᱟᱸᱜᱷᱟᱨ ᱥᱟᱸᱜᱷᱟᱨ ᱛᱮ ᱛᱮᱦᱮᱧ ᱡᱷᱟᱲᱜᱨᱟᱢ ᱡᱮᱞᱟ ᱥᱮᱴᱮᱨ ᱦᱩᱭ ᱠᱟᱱᱟ ᱥᱚᱨᱮᱱ ᱵᱟᱠᱷᱩᱞ᱾ ᱟᱨ ᱡᱟᱦᱟᱸᱭ ᱟᱵᱚᱭᱤᱡ ᱚᱱᱚᱞᱤᱭᱟᱹ ᱜᱚᱢᱠᱮ ᱥᱮ ᱥᱮᱨᱮᱧ ᱨᱩᱥᱤᱠᱟ ᱯᱚᱫᱽᱢᱚᱥᱨᱤ ᱦᱟᱢᱮᱴᱟᱱ ᱢᱟᱱ ᱠᱟᱞᱤᱯᱚᱫᱚ ᱥᱚᱨᱮᱱ, ᱡᱟᱦᱟᱸᱭ ᱵᱚᱱ ᱢᱮᱛᱟᱭ ᱠᱟᱱᱟ ᱠᱷᱮᱨᱣᱟᱞ ᱥᱚᱨᱮᱱ, ᱛᱚ ᱩᱱᱤᱭᱟᱜ ᱵᱟᱠᱷᱩᱞ ᱛᱮ ᱛᱮᱦᱮᱧ ᱥᱮᱴᱮᱨ ᱦᱩᱭ ᱠᱟᱱᱟ᱾ ᱟᱨ ᱩᱱᱠᱤᱱ ᱥᱟᱞᱟᱜ ᱵᱚᱱ ᱩᱨᱩᱢᱚᱜᱼᱟ, ᱟᱨ ᱩᱱᱤᱭᱟᱜ ᱢᱟᱱᱮ ᱡᱟᱱᱟᱢ ᱚᱲᱟᱜ ᱚᱠᱟᱨᱮ, ᱟᱨ ᱩᱱᱤᱭᱟᱜ ᱢᱚᱪᱟ ᱠᱷᱚᱱ ᱵᱚᱱ ᱟᱸᱡᱚᱢᱟ ᱢᱤᱫ ᱵᱟᱨ ᱠᱟᱛᱷᱟ᱾ ᱪᱚᱞᱚ ᱮᱱᱠᱷᱟᱱ ᱵᱚᱱ ᱮᱱᱛᱮ ᱩᱯᱨᱩᱢ ᱞᱮᱱ ᱜᱮ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱨ ᱥᱟᱢᱟᱝ ᱨᱮ ᱢᱮᱱᱟᱭᱟ ᱱᱩᱭ ᱨᱮᱱ ᱜᱚᱢᱠᱮ ᱨᱮᱱ ᱚᱲᱟᱜ ᱮᱨᱟ᱾ ᱡᱚᱦᱟᱨ ᱜᱮ᱾ ᱟᱫᱚ ᱧᱩᱛᱩᱢ ᱠᱟᱹᱴᱤᱡ, ᱟᱢᱟᱜ ᱧᱩᱛᱩᱢ ᱠᱟᱹᱴᱤᱡ ᱞᱟᱹᱭ ᱢᱮ᱾ ᱤᱧᱟᱹᱜ ᱧᱩᱛᱩᱢ ᱫᱚ ᱢᱟᱠᱩᱨᱟᱱᱤ ᱥᱚᱨᱮᱱ᱾ ᱟᱪᱪᱷᱟ, ᱠᱟᱹᱴᱤᱡ ᱩᱯᱨᱩᱢ ᱠᱟᱹᱴᱤᱡ ᱫᱤᱥᱚᱢ ᱦᱚᱲ ᱠᱚ ᱟᱸᱡᱚᱢ ᱟᱠᱚ, ᱠᱟᱹᱴᱤᱡ ᱩᱯᱨᱩᱢ ᱞᱟᱹᱭ ᱞᱮᱠᱷᱟᱱ ᱦᱩᱭ ᱠᱚᱜᱼᱟ᱾ ᱟᱪᱪᱷᱟ, ᱤᱧᱟᱹᱜ ᱩᱯᱨᱩᱢ, ᱤᱧᱟᱹᱜ ᱵᱩᱠᱟᱹ ᱛᱚᱯᱟ ᱴᱷᱟᱶ ᱫᱚ ᱦᱩᱭᱩᱜ ᱠᱟᱱᱟ ᱛᱮᱦᱮᱧ ᱡᱟᱦᱟᱸ ᱟᱵᱚ ᱡᱷᱟᱲᱜᱨᱟᱢ ᱡᱮᱞᱟ ᱨᱮᱱᱟᱜ ᱵᱤᱱᱯᱩᱨ 1, ᱞᱟᱞᱜᱚᱲ ᱵᱞᱚᱠ ᱟᱨ ᱵᱮᱞᱟᱴᱤᱠᱨᱤ ᱚᱧᱪᱚᱞ, 2 ᱱᱚᱢᱵᱚᱨ ᱚᱧᱪᱚᱞ, ᱨᱚᱜᱷᱩᱱᱟᱛᱷᱯᱩᱨ ᱟᱛᱳ ᱨᱮ᱾ ᱚᱸᱰᱮ ᱜᱮ ᱤᱧᱟᱹᱜ ᱵᱩᱠᱟᱹ ᱛᱚᱯᱟ ᱴᱷᱟᱶ ᱫᱚ᱾ ᱟᱫᱚ ᱱᱤᱛᱚᱜ ᱫᱚ ᱱᱚᱰᱮ ᱫᱚ ᱢᱤᱱᱟᱹᱧᱟ ᱡᱷᱟᱲᱜᱨᱟᱢ ᱥᱚᱦᱚᱨ ᱨᱮᱱᱟᱜ 16 ᱱᱚᱢᱵᱚᱨ ᱣᱟᱨᱰ ᱨᱮ ᱢᱤᱱᱟᱹᱧᱟ᱾ ᱟᱨ ᱱᱚᱰᱮ ᱜᱮ ᱱᱚᱣᱟ ᱵᱷᱚᱨᱚᱛᱯᱩᱨ ᱨᱮ, ᱱᱚᱰᱮ ᱜᱮ ᱚᱲᱟᱜ ᱫᱩᱣᱟᱹᱨ ᱵᱮᱱᱟᱣ ᱦᱩᱭ ᱠᱟᱱᱟ᱾ ᱟᱨ ᱦᱟᱸᱰᱮ ᱦᱚᱸ ᱪᱟᱞᱟᱜᱼᱟ ᱢᱟᱡᱷᱮ ᱢᱟᱡᱷᱮ, ᱚᱸᱰᱮ ᱜᱮ ᱪᱟᱞᱟᱜ ᱜᱮᱭᱟ ᱟᱨᱠᱤ᱾ ᱚᱸᱰᱮ ᱜᱮ ᱤᱧᱟᱹᱜ ᱩᱯᱨᱩᱢ ᱫᱚ ᱠᱟᱱᱟ ᱟᱨᱠᱤ᱾ ᱟᱪᱪᱷᱟ, ᱟᱨ ᱱᱚᱜᱼᱚᱭ ᱡᱮ ᱱᱚᱣᱟ ᱚᱞ ᱵᱮᱞ ᱫᱚ ᱢᱟᱱᱮ ᱛᱤᱱᱟᱹᱜ ᱫᱤᱱ ᱠᱷᱚᱱ ᱚᱞ ᱵᱮᱞ? ᱚᱞ ᱵᱮᱞ ᱫᱚ ᱤᱧᱟᱹᱜ ᱡᱟᱦᱟᱸ ᱥᱠᱩᱞ ᱡᱤᱵᱚᱱ ᱠᱷᱚᱱ ᱜᱮ, ᱡᱚᱠᱷᱚᱱᱤᱧ ᱯᱟᱲᱦᱟᱜ ᱛᱟᱦᱮᱸᱫ ᱩᱱ ᱠᱷᱚᱱ ᱜᱮ ᱚᱞ ᱵᱮᱞ ᱫᱚᱧ ᱚᱞ ᱵᱮᱞ ᱛᱟᱦᱮᱸᱫ᱾ ᱛᱟᱨᱯᱚᱨᱮ ᱟᱫᱚ ᱥᱟᱨᱟ ᱡᱤᱵᱚᱱ ᱜᱮ, ᱠᱟᱨᱚᱱ ᱩᱱ ᱥᱚᱢᱚᱭ ᱡᱚᱠᱷᱚᱱ ᱜᱮ ᱯᱚᱨᱚᱵᱽ ᱯᱟᱛᱟ ᱠᱚᱨᱮ ᱪᱟᱞᱟᱜ ᱦᱩᱭᱩᱜ ᱛᱟᱦᱮᱸᱫ, ᱩᱱ ᱥᱚᱢᱚᱭ ᱧᱮᱞ ᱛᱟᱦᱮᱸᱫ ᱡᱮ ᱥᱟᱹᱫᱷᱩ ᱨᱟᱢᱪᱟᱸᱫᱽ ᱢᱩᱨᱢᱩᱣᱟᱜ ᱚᱱᱟ ᱥᱟᱹᱨᱤ ᱫᱷᱚᱨᱚᱢ ᱥᱮᱨᱮᱧ ᱯᱩᱛᱷᱤ ᱠᱚ ᱩᱱ ᱫᱚ ᱥᱟᱱᱛᱟᱲᱤ ᱛᱮ ᱪᱷᱟᱯᱟ ᱠᱟᱛᱮ ᱠᱚ ᱩᱪᱷᱟᱹᱱ ᱵᱟᱲᱟᱭ ᱛᱟᱦᱮᱸᱫ᱾ ᱟᱫᱚ ᱚᱱᱮ ᱡᱮ ᱢᱤᱫᱴᱟᱝ ᱯᱟᱵᱽᱞᱤᱥ ᱟᱠᱟᱱᱟ ᱢᱤᱫᱴᱟᱝ ᱥᱮᱨᱮᱧ ᱯᱩᱛᱷᱤ, ᱚᱱᱮ ᱡᱮ ᱚᱱᱟᱜᱮ ᱧᱮᱞ ᱵᱟᱲᱟᱭᱤᱧ ᱡᱮ ᱛᱟᱦᱞᱮ ᱱᱚᱝᱠᱟ ᱥᱟᱱᱛᱟᱲᱟᱜ ᱱᱩᱭ ᱥᱮᱨᱮᱧ ᱮ ᱚᱞ ᱟᱠᱟᱫᱟᱭ, ᱚᱱᱟ ᱥᱮᱨᱮᱧ ᱠᱚᱦᱚᱸ ᱤᱧᱦᱚᱸ ᱩᱱ ᱫᱚᱧ ᱢᱩᱠᱷᱚᱥᱛᱚ ᱵᱟᱲᱟ ᱞᱮᱫᱟ᱾ ᱟᱫᱚ ᱚᱱᱮ ᱠᱷᱚᱱ ᱜᱮ ᱚᱞ ᱵᱤᱞ ᱨᱮᱱᱟᱜ ᱢᱤᱫᱴᱟᱝ ᱨᱟᱹᱥᱠᱟᱹ ᱫᱚ ᱥᱮᱴᱮᱨ ᱟᱹᱫᱤᱧᱟ ᱡᱮ ᱛᱟᱦᱞᱮ ᱤᱧᱦᱚᱸ ᱫᱟᱨᱟᱭ ᱠᱟᱱ ᱫᱤᱱ ᱨᱮᱫᱚ ᱱᱚᱝᱠᱟᱱᱟᱜ ᱥᱮᱨᱮᱧ ᱠᱚᱧ ᱚᱞᱟ ᱟᱨᱠᱤ᱾ ᱚᱱᱮ ᱯᱷᱮᱰᱟᱛ ᱠᱷᱚᱱ ᱜᱮ᱾ ᱟᱪᱪᱷᱟ, ᱟᱪᱪᱷᱟ, ᱟᱭᱢᱟ ᱥᱟᱨᱦᱟᱣ ᱜᱮ᱾ ᱟᱨ ᱟᱸᱡᱚᱢ ᱟᱠᱟᱱᱟ ᱡᱮ ᱱᱚᱜᱼᱚᱭ ᱟᱹᱰᱤ ᱱᱟᱯᱟᱭ ᱱᱟᱯᱟᱭ ᱮᱱᱛᱮᱫ ᱯᱩᱛᱷᱤ ᱠᱚᱦᱚᱸ ᱥᱮ ᱡᱟᱛᱨᱟ ᱠᱚᱢ ᱛᱮᱭᱟᱨ ᱟᱠᱟᱫ ᱛᱟᱵᱚᱱᱟ ᱥᱮ ᱩᱫᱩᱜ ᱵᱟᱲᱟ ᱠᱟᱫᱟ ᱠᱚ, ᱟᱹᱰᱤ ᱵᱷᱟᱜᱮ, ᱢᱟᱱᱮ ᱢᱤᱫᱴᱟᱝ ᱥᱟᱱᱟᱢ ᱦᱚᱲ ᱫᱩᱲᱩᱵ ᱠᱟᱛᱮ ᱠᱚ ᱧᱮᱞ ᱫᱟᱲᱮᱭᱟᱜᱼᱟ ᱚᱱᱠᱟᱱᱟᱜ ᱵᱳᱭ᱾ ᱠᱤᱱᱛᱩ ᱱᱮᱛᱟᱨ ᱫᱚ ᱚᱱᱠᱟᱱᱟᱜ ᱵᱟᱵᱚᱱ ᱧᱮᱞ ᱮᱫᱟ, ᱵᱟᱝ ᱩᱰᱩᱠᱚᱜ ᱠᱟᱱᱟ᱾ ᱛᱚ ᱱᱚᱣᱟ ᱠᱷᱚᱱᱟᱜ ᱢᱟᱱᱮ ᱛᱤᱱᱟᱹᱜ ᱜᱚᱴᱟᱝ ᱵᱳᱭ ᱮᱢ ᱚᱞ ᱠᱟᱫᱟ ᱟᱨ ᱡᱚᱛᱚ ᱠᱷᱚᱱᱟᱜ ᱥᱚᱨᱮᱥ ᱵᱳᱭ ᱫᱚ ᱟᱢ ᱚᱠᱟᱴᱟᱜ? ᱟᱨ ᱤᱧ ᱫᱚ ᱯᱨᱟᱭ 31ᱴᱤ ᱜᱟᱱ ᱜᱟᱭᱟᱱ ᱵᱳᱭ ᱤᱧ ᱚᱞ ᱟᱠᱟᱫᱟ᱾ ᱟᱨ ᱥᱚᱨᱮᱥ ᱢᱮᱱᱛᱮ ᱫᱚ ᱤᱧ ᱱᱤᱛᱚᱜ ᱫᱚᱧ ᱞᱟᱹᱭ ᱛᱷᱟᱹᱨᱤ ᱫᱟᱠᱟ ᱨᱮ ᱢᱮᱫ ᱫᱟᱜ, ᱪᱮᱫᱟᱜ ᱥᱮ ᱛᱷᱟᱹᱨᱤ ᱫᱟᱠᱟ ᱨᱮ ᱢᱮᱫ ᱫᱟᱜ ᱨᱮᱫᱚ ᱟᱵᱚ ᱥᱟᱶᱛᱟ ᱨᱮᱱᱟᱜ ᱥᱟᱱᱟᱢᱟᱜ ᱜᱮ, ᱚᱱᱟ ᱟᱨᱥᱤ ᱨᱮ ᱡᱮᱢᱚᱱ ᱵᱚᱱ ᱢᱩᱴᱷᱟᱹᱱ ᱵᱚᱱ ᱡᱷᱟᱞᱠᱟᱣᱟ, ᱚᱱᱠᱟᱜᱮ ᱥᱟᱶᱛᱟ ᱨᱮᱱᱟᱜ ᱢᱩᱴᱷᱟᱹᱱ ᱡᱷᱟᱞᱠᱟᱣ ᱟᱠᱟᱱᱟ᱾ ᱚᱱᱟᱛᱮ ᱟᱫᱚ ᱥᱚᱨᱮᱥ ᱜᱮ ᱞᱮᱠᱟᱛᱮ ᱚᱱᱟ ᱛᱷᱟᱹᱨᱤ ᱫᱟᱠᱟ ᱨᱮ ᱢᱮᱫ ᱫᱟᱜ ᱜᱤᱧ ᱵᱟᱪᱷᱟᱣᱟ᱾ ᱵᱟᱪᱷᱟᱣᱟ, ᱟᱪᱪᱷᱟ᱾ ᱟᱨ ᱡᱩᱫᱤᱭᱳ ᱱᱟᱜ ᱠᱷᱟᱱ ᱮᱠᱟᱰᱮᱢᱤ ᱮᱣᱟᱨᱰ ᱫᱚᱧ ᱧᱟᱢ ᱞᱮᱫᱟ ᱤᱭᱟᱹ ᱨᱮ, ᱱᱚᱣᱟ ᱪᱮᱫ ᱮ ᱪᱤᱠᱟᱹᱭᱮᱫᱟ, ᱚᱱᱟ ᱜᱟᱭᱟᱱ ᱵᱳᱭ ᱪᱮᱛᱟᱱ ᱨᱮᱜᱮ᱾ ᱟᱪᱪᱷᱟ, ᱟᱪᱪᱷᱟ᱾ ᱟᱫᱚ ᱚᱵᱚᱥᱥᱚ ᱵᱤᱵᱷᱤᱱᱱᱚ ᱵᱳᱭ ᱨᱮ ᱵᱤᱵᱷᱤᱱᱱᱚ ᱨᱚᱠᱚᱢ ᱢᱮᱥᱮᱡᱽ ᱢᱮᱱᱟᱜᱼᱟ, ᱢᱮᱱᱠᱷᱟᱱ ᱛᱷᱟᱹᱨᱤ ᱫᱟᱠᱟ ᱨᱮ ᱢᱮᱫ ᱫᱟᱜ ᱱᱚᱣᱟ ᱜᱟᱭᱟᱱ ᱨᱮᱫᱚ ᱥᱟᱱᱟᱢ ᱞᱮᱠᱟᱱᱟᱜ ᱢᱮᱥᱮᱡᱽ ᱜᱮ ᱢᱮᱱᱟᱜᱼᱟ᱾ ᱡᱮ ᱥᱟᱶᱛᱟ ᱨᱮᱱᱟᱜ, ᱥᱟᱶᱛᱟ ᱨᱮᱱ ᱢᱟᱱᱣᱟ ᱠᱚ ᱟᱹᱨᱩ ᱯᱷᱮᱨᱟᱣ ᱞᱟᱹᱜᱤᱫ ᱛᱮ, ᱥᱟᱶᱛᱟ ᱨᱮᱱ ᱢᱟᱱᱣᱟ ᱠᱚ ᱱᱟᱯᱟᱭ ᱰᱟᱦᱟᱨ ᱛᱮ ᱰᱟᱦᱟᱨᱟᱣ ᱞᱟᱹᱜᱤᱫ ᱛᱮ ᱡᱟᱦᱟᱸ ᱡᱟᱦᱟᱸ ᱠᱚ ᱫᱤᱥ ᱦᱩᱫᱤᱥ ᱞᱟᱹᱠᱛᱤᱜ ᱠᱟᱱᱟ, ᱢᱟᱱᱮ ᱡᱷᱚᱛᱚ ᱚᱱᱟ ᱠᱚ ᱢᱮᱱᱟᱜᱼᱟ᱾ ᱢᱮᱫ ᱫᱟᱜ ᱨᱮᱫᱚ ᱢᱮᱱᱟᱜᱼᱟ᱾ ᱤᱧ ᱱᱚᱣᱟ ᱫᱚ ᱨᱮᱰᱤᱭᱳ ᱜᱟᱭᱟᱱ ᱨᱮᱧ ᱟᱸᱡᱚᱢ ᱞᱮᱫ ᱛᱟᱦᱮᱸᱫ ᱟᱨᱠᱤ᱾ ᱛᱚ ᱚᱱᱟ ᱜᱟᱭᱟᱱ ᱟᱸᱡᱚᱢ ᱟᱸᱡᱚᱢ ᱛᱮᱜᱮ ᱠᱤᱱᱛᱩ ᱢᱮᱫ ᱫᱟᱜ ᱡᱚᱨᱚ ᱜᱚᱫ ᱮᱱ ᱛᱤᱧᱟ ᱟᱨᱠᱤ᱾ ᱢᱟᱱᱮ ᱱᱩᱱᱟᱹᱜ ᱪᱮᱦᱨᱟ ᱟᱨ ᱚᱵᱷᱤᱱᱚᱭ ᱦᱚᱸ ᱩᱱᱟᱹᱜ ᱪᱮᱦᱨᱟ ᱠᱚ ᱚᱵᱷᱤᱱᱚᱭ ᱠᱮᱫᱟ᱾ ᱟᱨ ᱱᱚᱝᱠᱟᱱ ᱵᱳᱭ ᱫᱚ ᱱᱤᱛᱚᱜ ᱫᱚ ᱵᱟᱝ ᱧᱮᱞᱚᱜᱚᱜ ᱠᱟᱱᱟ᱾ ᱧᱮᱞᱚᱜ ᱠᱟᱱᱟ ᱢᱟᱱᱮ ᱟᱢᱟᱜ ᱵᱳᱭ ᱨᱮᱱᱟᱜ ᱫᱚ ᱡᱩᱫᱟᱹ ᱢᱤᱫᱴᱟᱝ ᱛᱮᱛᱮᱫ ᱢᱮᱱᱟᱜᱼᱟ ᱟᱨᱠᱤ᱾ ᱱᱩᱠᱩ ᱥᱟᱱᱟᱢ ᱦᱚᱲ ᱮᱱᱛᱮᱫ ᱫᱩᱲᱩᱵ ᱠᱟᱛᱮᱢ ᱧᱮᱞ ᱫᱟᱲᱮᱭᱟᱜᱼᱟ ᱚᱱᱠᱟᱱ ᱵᱳᱭ ᱠᱚ᱾ ᱱᱮᱛᱟᱨ ᱫᱚ ᱚᱱᱠᱟᱱ ᱵᱳᱭ ᱠᱚᱦᱚᱸ ᱵᱟᱠᱚ ᱚᱞ ᱮᱫᱟ᱾ ᱵᱟᱝ, ᱵᱟᱝ, ᱚᱱᱠᱟᱱᱟᱜ ᱵᱳᱭ ᱠᱚ ᱵᱟᱝ ᱦᱤᱡᱩᱜ ᱠᱟᱱᱟ᱾ ᱟᱪᱪᱷᱟ, ᱛᱚ ᱢᱤᱫᱴᱟᱝ ᱤᱭᱟᱹ ᱠᱷᱚᱱᱟᱜ ᱦᱚᱸ, ᱥᱚᱨᱠᱟᱨᱤ ᱜᱩᱛᱤ ᱠᱷᱚᱱ ᱦᱚᱸ ᱛᱚ ᱱᱤᱛᱚᱜ ᱫᱚᱢ ᱡᱤᱨᱟᱹᱣ ᱟᱠᱟᱱᱟ ᱟᱨᱠᱤ᱾ ᱱᱤᱛᱚᱜ ᱫᱚᱧ ᱡᱤᱨᱟᱹᱣ ᱟᱠᱟᱱᱟ᱾ ᱟᱪᱪᱷᱟ, ᱱᱤᱛᱚᱜ ᱦᱟᱞᱮ ᱜᱮ ᱦᱩᱭᱱᱟ ᱟᱵᱚ ᱱᱚᱣᱟ 18ᱛᱚᱢᱚ ᱞᱳᱠᱥᱚᱵᱷᱟ ᱡᱷᱟᱲᱜᱨᱟᱢ ᱡᱮᱞᱟ ᱠᱷᱚᱱ ᱟᱢᱮᱢ ᱛᱤᱸᱜᱩ ᱟᱠᱟᱱ ᱛᱟᱵᱚᱱᱟ᱾ ᱛᱚ ᱛᱤᱸᱜᱩ ᱞᱟᱦᱟᱨᱮ ᱡᱮᱢᱚᱱ ᱛᱤᱱᱟᱹᱜ ᱜᱟᱱ ᱪᱮᱫ ᱞᱮᱠᱟ ᱮᱴᱠᱮᱴᱚᱬᱮᱢ ᱵᱩᱡᱷᱟᱹᱣᱮᱫ ᱛᱟᱦᱮᱸᱫ? ᱛᱤᱸᱜᱩ ᱢᱟᱲᱟᱝ ᱨᱮ ᱮᱴᱠᱮᱴᱚᱬᱮ ᱫᱚ ᱵᱩᱡᱷᱟᱹᱣ ᱫᱚᱧ ᱵᱩᱡᱷᱟᱹᱣ ᱮᱫᱟ, ᱡᱮ ᱦᱤᱞᱳᱜ ᱠᱚ ᱤᱧᱟᱹᱜ ᱧᱩᱛᱩᱢ ᱠᱚ ᱜᱷᱳᱥᱚᱱᱟ ᱠᱮᱫᱟ, ᱛᱟᱨᱯᱚᱨᱮ ᱚᱱᱟ ᱢᱟᱛᱚ ᱟᱵᱚᱣᱟᱜ ᱦᱟᱱᱟ ᱜᱚᱲᱮᱨ ᱢᱟᱴᱷ ᱨᱮᱜᱮ ᱦᱩᱭᱱᱟ, 10ᱮᱭ ᱢᱟᱨᱪ᱾ ᱟᱪᱪᱷᱟ᱾ ᱤᱧᱟᱹᱜ ᱧᱩᱛᱩᱢ ᱠᱚ ᱜᱷᱳᱥᱚᱱᱟ ᱠᱮᱫᱟ ᱡᱮ ᱡᱷᱟᱲᱜᱨᱟᱢ ᱞᱳᱠᱥᱚᱵᱷᱟ ᱠᱮᱱᱫᱨᱚ ᱠᱷᱚᱱ ᱫᱚ ᱱᱩᱭ ᱛᱟᱭᱮᱱ ᱵᱟᱪᱷᱱᱟᱣ ᱠᱮᱫᱮᱭᱟ ᱵᱚᱱ᱾ ᱟᱪᱪᱷᱟ, ᱟᱪᱪᱷᱟ᱾ ᱤᱱᱟᱹ ᱯᱚᱨ ᱟᱫᱚ ᱚᱲᱟᱜ ᱦᱮᱡ ᱠᱟᱛᱮ ᱡᱟᱹᱯᱤᱫ ᱵᱮᱨᱮᱫ ᱠᱟᱛᱮ ᱡᱚᱠᱷᱚᱱ ᱟᱫᱚᱧ ᱩᱭᱦᱟᱹᱨ ᱮᱫᱟ, ᱟᱫᱚᱧ ᱪᱤᱱᱛᱟᱹᱭᱮᱫᱟ ᱱᱚᱣᱟ ᱫᱚ ᱫᱟᱲᱮᱭᱟᱜ ᱟᱹᱧ ᱥᱮ ᱵᱟᱝ, ᱫᱚᱢᱮᱧ ᱩᱭᱦᱟᱹᱨ ᱵᱷᱟᱵᱽᱱᱟ ᱠᱮᱫᱟ᱾ ᱱᱩᱱ ᱢᱟᱨᱟᱝ ᱠᱟᱹᱢᱤ ᱛᱚ᱾ ᱱᱩᱱ ᱢᱟᱨᱟᱝ ᱠᱟᱹᱢᱤ ᱪᱮᱫ ᱪᱤᱠᱟᱹ ᱦᱩᱭᱩᱜᱼᱟ, ᱟᱹᱰᱤᱧ ᱩᱭᱦᱟᱹᱨ ᱵᱷᱟᱵᱽᱱᱟ ᱠᱮᱫᱟ᱾ ᱟᱨ ᱦᱮᱸ ᱦᱚᱸᱧ ᱦᱮᱸ ᱨᱮᱵᱮᱱ ᱠᱮᱫᱟ, ᱟᱨ ᱱᱤᱛᱚᱜ ᱵᱟᱝ ᱛᱮᱦᱚᱸ ᱵᱟᱝ ᱜᱟᱱᱚᱜᱼᱟ᱾ ᱦᱮᱸ᱾ ᱵᱟᱝ ᱞᱮᱠᱷᱟᱱᱤᱧ ᱛᱟᱦᱞᱮ ᱟᱵᱚᱭᱤᱡ ᱡᱟᱦᱟᱸ ᱯᱚᱪᱷᱤᱢ ᱵᱟᱝᱞᱟ ᱨᱤᱱᱤᱡ ᱢᱟᱱᱚᱛᱤᱭᱟᱹ ᱢᱩᱠᱠᱷᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱢᱮᱱᱟᱭᱟ, ᱩᱱᱤ ᱛᱟᱦᱞᱮ ᱪᱮᱫ ᱮ ᱢᱚᱱᱮᱭᱟ? ᱦᱳᱭ᱾ ᱟᱫᱚ ᱚᱱᱟᱛᱮ ᱟᱹᱰᱤ ᱡᱳᱨᱤᱧ ᱠᱷᱟᱢ ᱠᱷᱩᱥᱩᱡ ᱵᱟᱲᱟᱭ ᱞᱮᱱᱟ, ᱪᱮᱫᱟᱜ ᱪᱚᱧ ᱦᱮᱸ ᱨᱮᱵᱮᱱ ᱮᱱᱟ᱾ ᱪᱮᱫᱟᱜ ᱥᱮ ᱧᱮᱞ ᱮᱫᱟ ᱡᱮ ᱱᱚᱣᱟ ᱫᱚ ᱥᱟᱦᱤᱛᱛᱚ ᱡᱚᱜᱚᱛ ᱥᱮ ᱥᱮᱨᱮᱧ ᱡᱟᱦᱟᱸ ᱨᱩᱥᱤᱠᱟ ᱠᱚ, ᱢᱤᱫᱴᱟᱝ ᱟᱵᱚ ᱫᱚ ᱟᱞᱟᱫᱟ ᱡᱚᱜᱚᱛ ᱨᱮᱱ ᱦᱚᱲ ᱠᱟᱱᱟ ᱵᱚᱱ, ᱮᱱᱴᱟᱨᱴᱮᱱᱢᱮᱱᱴ ᱡᱚᱜᱚᱛ ᱨᱮ᱾ ᱦᱳᱭ᱾ ᱢᱮᱱᱠᱷᱟᱱ ᱚᱱᱟ ᱥᱟᱫᱷᱤᱱᱚᱛᱟ ᱡᱟᱹᱱᱤᱡ ᱪᱟᱵᱟᱜ ᱛᱤᱧ ᱞᱮᱠᱟᱧ ᱵᱩᱡᱷᱟᱹᱣ ᱠᱮᱫᱟ᱾ ᱟᱨ ᱯᱚᱨᱮ ᱯᱚᱨᱮ ᱛᱮᱧ ᱪᱤᱱᱛᱟᱹ ᱵᱷᱟᱵᱽᱱᱟ ᱠᱮᱫᱟ, ᱵᱟᱝ, ᱡᱚᱠᱷᱚᱱ ᱱᱩᱭ ᱠᱟᱛᱷᱟᱧ ᱮᱢ ᱠᱟᱣᱫᱮᱭᱟ ᱟᱨ ᱡᱚᱠᱷᱚᱱ ᱤᱧᱟᱹᱜ ᱧᱩᱛᱩᱢ ᱫᱤᱥᱚᱢ ᱛᱟᱞᱟᱨᱮ ᱩᱪᱷᱟᱹᱱ ᱟᱠᱟᱫᱟᱭ, ᱡᱟᱦᱟᱸ ᱞᱮᱠᱟ ᱛᱮᱜᱮ ᱱᱚᱣᱟ ᱠᱟᱹᱢᱤ ᱫᱚ ᱟᱸᱜᱤᱵᱷᱟᱨ ᱫᱚ ᱜᱚᱜ ᱛᱮᱜᱮ ᱦᱩᱭᱩᱜ ᱛᱤᱧᱟ᱾ ᱟᱫᱚ ᱵᱟᱹᱭ ᱵᱟᱹᱭ ᱛᱮ ᱢᱚᱱᱮᱧ ᱥᱟᱢᱴᱟᱣ ᱠᱮᱫ ᱛᱤᱧᱟ᱾ ᱟᱫᱚ ᱯᱳᱭᱞᱳ ᱡᱚᱠᱷᱚᱱ ᱟᱫᱚ ᱯᱨᱚᱪᱟᱨ ᱨᱮ ᱡᱚᱠᱷᱚᱱ ᱯᱳᱭᱞᱳᱧ ᱩᱰᱩᱠᱚᱜ ᱠᱟᱱ ᱛᱟᱦᱮᱸᱫ, ᱩᱱ ᱥᱚᱢᱚᱭ ᱫᱚᱢᱮ ᱟᱹᱛᱩᱨᱤᱧ ᱵᱩᱡᱷᱟᱹᱣ ᱮᱫᱟ, ᱛᱮᱦᱮᱧ ᱜᱟᱯᱟ ᱥᱮᱛᱟᱜ ᱨᱮ ᱩᱢᱩᱠ ᱡᱟᱭᱜᱟ ᱪᱟᱞᱟᱜ ᱢᱮ, ᱦᱳᱭᱛᱳ ᱜᱚᱲᱵᱮᱫᱟ ᱪᱟᱞᱟᱜ ᱢᱮ, ᱥᱟᱞᱵᱚᱱᱤ ᱪᱟᱞᱟᱜ ᱢᱮ, ᱫᱤᱱᱟᱹᱢ ᱜᱮ᱾ ᱫᱤᱱᱟᱹᱢ ᱜᱮ ᱪᱟᱞᱟᱜ ᱦᱩᱭᱩᱜᱼᱟ᱾ ᱢᱟᱱᱮ ᱪᱮᱫ ᱜᱮ ᱢᱮᱛᱟᱢ ᱠᱟᱱᱟ, ᱚᱱᱟ ᱜᱮ ᱠᱚᱨᱟᱣ ᱦᱩᱭᱩᱜᱼᱟ᱾ ᱫᱚᱢᱮ ᱟᱫᱚ ᱢᱟᱡᱷᱮ ᱢᱟᱡᱷᱮ ᱟᱹᱲᱤᱥᱤᱧ ᱵᱩᱡᱷᱟᱹᱣ ᱛᱮ ᱟᱫᱚ ᱯᱚᱨᱮ ᱯᱚᱨᱮ ᱛᱮ ᱢᱚᱱᱮᱧ ᱠᱮᱴᱮᱡ ᱠᱮᱫ ᱛᱮ, ᱵᱟᱝ, ᱱᱚᱣᱟ ᱠᱟᱹᱢᱤ ᱫᱚ ᱪᱟᱞᱟᱣ ᱜᱮ ᱦᱩᱭᱩᱜᱼᱟ ᱟᱨᱠᱤ᱾ ᱟᱫᱚ ᱱᱤᱛᱚᱜ ᱫᱚ ᱱᱚᱨᱢᱟᱞ ᱟᱠᱟᱱᱟ᱾ ᱟᱫᱚ ᱚᱱᱮ ᱩᱱ ᱚᱠᱛᱚ ᱡᱚᱠᱷᱚᱱ ᱪᱟᱞᱟᱜ ᱠᱟᱱ ᱛᱟᱦᱮᱸᱫ, ᱩᱱ ᱚᱠᱛᱚ ᱢᱟᱱᱮ ᱚᱲᱟᱜ ᱦᱚᱲ ᱠᱚ ᱪᱮᱫ ᱞᱮᱠᱟ ᱥᱟᱯᱳᱨᱴ, ᱥᱮ ᱱᱩᱭ ᱢᱮᱱᱟᱭᱟ ᱚᱲᱟᱜ ᱨᱮ? ᱟᱫᱚ ᱪᱮᱫ ᱞᱮᱠᱟ, ᱛᱤᱱᱟᱹᱜ ᱜᱟᱱ ᱥᱟᱯᱳᱨᱴ ᱮ ᱮᱢ ᱠᱟᱜ ᱢᱮᱭᱟ? ᱥᱟᱯᱳᱨᱴ ᱫᱚᱭ ᱮᱢᱟᱫᱤᱧ ᱜᱮᱭᱟ ᱫᱚᱢᱮ ᱜᱮ, ᱪᱮᱫᱟᱜ ᱥᱮ ᱡᱟᱦᱟᱸ ᱥᱮᱫ ᱜᱤᱧ ᱪᱟᱞᱟᱜᱼᱟ, ᱟᱫᱚ ᱚᱱᱟ ᱢᱟᱲᱟᱝ ᱨᱮᱜᱮ ᱟᱫᱚ ᱢᱟᱱᱮ ᱤᱥᱤᱱ ᱵᱟᱥᱟᱝ ᱠᱟᱛᱮ, ᱵᱷᱳᱨ ᱠᱷᱚᱱ ᱜᱮ ᱤᱥᱤᱱ ᱵᱟᱥᱟᱝᱟᱭ᱾ ᱟᱨ ᱛᱮᱭᱟᱨ ᱨᱮᱰᱤ ᱩᱱ ᱡᱚᱢ ᱠᱟᱛᱮ ᱪᱟᱞᱟᱣ ᱦᱩᱭᱩᱜᱼᱟ, ᱱᱚᱝᱠᱟ ᱱᱚᱝᱠᱟ ᱥᱟᱹᱛ ᱥᱟᱯᱲᱟᱣ ᱨᱮᱱᱟᱜ ᱵᱮᱯᱟᱨ᱾ ᱢᱟᱱᱮ ᱵᱤᱨᱟᱴ ᱫᱟᱭᱤᱛᱛᱚ, ᱤᱱᱟᱹ ᱵᱟᱨ ᱪᱟᱸᱫᱚ ᱨᱮᱱᱟᱜ ᱵᱮᱯᱟᱨ᱾ ᱦᱮᱸ᱾ ᱟᱨᱚ ᱡᱚᱛᱚ ᱦᱟᱱᱛᱮ ᱠᱷᱚᱱ ᱞᱮ ᱦᱤᱡᱩᱜ ᱠᱟᱱᱟ, ᱟᱨᱚ ᱱᱚᱰᱮ ᱡᱚᱢᱟᱜ ᱧᱩᱣᱟᱜ ᱠᱚ ᱨᱮᱰᱤ ᱫᱚᱦᱚ ᱠᱟᱜᱼᱟ, ᱟᱨᱚ ᱤᱧ ᱥᱟᱶ ᱡᱟᱦᱟᱸᱭ ᱠᱚ ᱪᱟᱞᱟᱜᱼᱟ ᱩᱱᱠᱩ ᱞᱟᱹᱜᱤᱫ ᱡᱚᱛᱚ ᱨᱮᱰᱤᱭᱟ᱾ ᱟᱫᱚ ᱱᱩᱠᱩᱣᱟᱜ ᱫᱚ ᱚᱥᱟᱢᱵᱷᱮᱲ ᱜᱚᱲᱚ ᱟᱨᱠᱤ᱾ ᱚᱥᱟᱢᱵᱷᱮᱲ ᱜᱚᱲᱚ, ᱱᱩᱱᱟᱹᱜ ᱡᱩᱫᱤ ᱜᱚᱲᱚ ᱵᱟᱝ ᱛᱟᱦᱮᱸ ᱠᱷᱟᱱ, ᱵᱟᱝ, ᱱᱚᱣᱟ ᱡᱟᱭᱜᱟ ᱨᱮ ᱦᱮᱡ ᱫᱚ ᱢᱟᱱᱮ ᱟᱹᱰᱤ ᱢᱩᱥᱠᱤᱞ ᱜᱮᱭᱟ, ᱟᱹᱰᱤ ᱢᱩᱥᱠᱤᱞ ᱜᱮᱭᱟ᱾ ᱛᱚ ᱡᱟᱭᱦᱳᱠ, ᱟᱹᱰᱤ ᱮᱴᱠᱮᱴᱚᱬᱮ ᱛᱟᱞᱟ ᱛᱮᱦᱚᱸ ᱮᱱᱛᱮ ᱱᱚᱜᱼᱚᱭ ᱮᱢ ᱠᱟᱹᱢᱤ ᱠᱮᱫ ᱛᱟᱵᱚᱱᱟ, ᱠᱟᱹᱢᱤ ᱠᱟᱛᱮ ᱱᱚᱜᱼᱚᱭ ᱡᱮ ᱢᱤᱫᱴᱟᱝ ᱚᱨᱡᱚ ᱧᱟᱢ ᱠᱟᱱᱟ ᱟᱨᱠᱤ, ᱛᱚ ᱚᱱᱟ ᱞᱟᱹᱜᱤᱫ ᱛᱮᱦᱚᱸ ᱟᱹᱰᱤ ᱥᱟᱨᱦᱟᱣ᱾ ᱟᱨ ᱛᱮᱦᱮᱧ ᱟᱵᱚ 18ᱛᱚᱢᱚ ᱞᱳᱠᱥᱚᱵᱷᱟ ᱡᱷᱟᱲᱜᱨᱟᱢ ᱠᱷᱚᱱ ᱢᱟᱱᱮ ᱡᱤᱛᱠᱟᱹᱨᱮᱱ ᱛᱟᱵᱚᱱᱟᱢ, ᱟᱨ ᱛᱮᱦᱮᱧ ᱟᱹᱫᱤᱵᱟᱹᱥᱤ ᱥᱮ ᱥᱟᱱᱛᱟᱲ ᱥᱚᱢᱟᱡᱽ ᱠᱷᱚᱱ ᱢᱚᱱᱛᱨᱤᱢ ᱛᱤᱸᱜᱩᱭᱮᱱ ᱛᱟᱵᱚᱱᱟ, ᱮᱢᱯᱤ᱾ ᱱᱚᱣᱟ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱟᱫᱚ ᱟᱢᱟᱜ ᱩᱭᱦᱟᱹᱨ ᱛᱮ ᱪᱮᱫ ᱪᱮᱫ ᱠᱟᱹᱢᱤ ᱥᱮ ᱪᱮᱫ ᱪᱮᱫ ᱜᱟᱛᱟᱠ ᱨᱮᱱᱟᱜ ᱩᱛᱱᱟᱹᱣ ᱮᱢ ᱫᱤᱥᱟᱹᱭᱮᱫᱟ? ᱟᱨ ᱚᱠᱟ ᱞᱮᱠᱟᱱᱟᱜ ᱠᱟᱹᱢᱤ ᱞᱮᱠᱷᱟᱱ ᱟᱨᱚ ᱱᱟᱯᱟᱭᱚᱜᱼᱟ ᱥᱮ ᱪᱮᱫ? ᱟᱫᱚ ᱤᱧ ᱢᱟᱛᱚ ᱤᱧᱟᱹᱜ ᱚᱞ ᱵᱤᱞ ᱛᱟᱞᱟᱛᱮ ᱢᱟᱛᱚ ᱩᱱ ᱥᱚᱢᱚᱭ ᱟᱵᱚᱱᱟᱜ ᱥᱟᱶᱛᱟ ᱦᱟᱨᱟ ᱵᱩᱨᱩ ᱨᱮᱱᱟᱜ ᱠᱟᱛᱷᱟ ᱜᱤᱧ ᱩᱭᱦᱟᱹᱨ ᱵᱷᱟᱵᱽᱱᱟ ᱟᱠᱟᱫᱟ, ᱟᱨ ᱟᱵᱚᱱᱟᱜ ᱡᱟᱦᱟᱸ ᱛᱤᱱᱟᱹᱜ ᱫᱩᱠ ᱦᱟᱨᱠᱮᱛ ᱛᱟᱦᱮᱸ ᱠᱟᱱᱟ, ᱡᱮ ᱚᱱᱟ ᱫᱩᱠ ᱦᱟᱨᱠᱮᱛ ᱠᱷᱚᱱ ᱪᱤᱠᱟᱹ ᱛᱮᱵᱚᱱ ᱨᱟᱲᱟ ᱫᱩᱜᱩᱜᱼᱟ, ᱚᱱᱟ ᱠᱚ ᱚᱱᱚᱬᱦᱮ ᱛᱟᱞᱟᱛᱮ, ᱠᱟᱹᱦᱱᱤ ᱛᱟᱞᱟᱛᱮ, ᱜᱟᱭᱟᱱ ᱛᱟᱞᱟᱛᱮᱧ ᱜᱟᱵᱟᱱ ᱠᱟᱫᱟ᱾ ᱟᱫᱚ ᱪᱤᱱᱛᱟᱹᱭᱮᱫᱟ ᱱᱤᱛᱚᱜ ᱡᱚᱠᱷᱚᱱ ᱮᱢᱯᱤ ᱞᱮᱠᱟᱛᱮ ᱥᱮ ᱥᱟᱝᱥᱚᱫ ᱞᱮᱠᱟᱛᱮ ᱡᱚᱠᱷᱚᱱ ᱟᱺᱜᱤᱵᱷᱟᱨ ᱠᱚᱠᱚ ᱮᱢᱟᱹᱧ ᱠᱟᱱᱟ, ᱛᱟᱦᱞᱮ ᱚᱱᱮ ᱚᱱᱟ ᱠᱚ ᱠᱟᱹᱢᱤ ᱨᱮ ᱡᱚᱲᱟᱣ ᱜᱟᱱᱚᱜᱼᱟ ᱟᱨᱠᱤ᱾ ᱵᱤᱥᱮᱥ ᱠᱟᱛᱮ ᱟᱵᱚᱣᱟᱜ ᱱᱚᱣᱟ ᱮᱰᱩᱠᱮᱥᱚᱱ ᱯᱟᱦᱴᱟ ᱛᱮ ᱥᱮ ᱟᱵᱚᱣᱟᱜ ᱱᱚᱣᱟ ᱞᱟᱠᱪᱟᱨ ᱯᱟᱦᱴᱟ ᱛᱮ ᱥᱮ ᱡᱟᱦᱟᱸ ᱡᱟᱦᱟᱸ ᱠᱚ ᱠᱷᱟᱸᱜᱚᱴ ᱢᱮᱱᱟᱜ ᱜᱮ ᱛᱟᱵᱚᱱᱟ ᱱᱤᱛ ᱫᱷᱟᱹᱨᱤᱡ ᱛᱮ, ᱚᱱᱮ ᱚᱱᱟ ᱠᱚ ᱡᱩᱫᱤᱭᱳ ᱞᱟᱦᱟ ᱨᱮᱱ ᱥᱟᱝᱥᱚᱫ ᱠᱚ ᱞᱟᱹᱭ ᱟᱠᱟᱫ ᱛᱟᱵᱚᱱ ᱨᱮᱦᱚᱸ, ᱢᱮᱱᱠᱷᱟᱱ ᱵᱟᱝ ᱥᱩᱥᱟᱹᱨ ᱟᱠᱟᱱ ᱛᱟᱵᱚᱱᱟ᱾ ᱟᱫᱚ ᱡᱮᱦᱮᱛᱩ ᱤᱧ ᱫᱚ ᱠᱟᱞᱪᱟᱨ ᱨᱤᱱᱤᱡ ᱦᱚᱲ ᱠᱟᱱ ᱜᱤᱭᱟᱹᱧ, ᱟᱵᱚ ᱠᱟᱞᱪᱟᱨ ᱯᱟᱦᱴᱟ ᱛᱮ ᱡᱟᱦᱟᱸ ᱡᱟᱦᱟᱸ ᱠᱚ ᱠᱷᱟᱸᱜᱚᱴ ᱛᱟᱵᱚᱱ, ᱚᱱᱟ ᱠᱚ ᱥᱚᱨᱠᱟᱨ ᱴᱷᱮᱱ ᱠᱷᱚᱱ ᱟᱹᱫᱟᱹᱭ ᱦᱩᱭᱩᱜᱼᱟ᱾ ᱵᱤᱥᱮᱥ ᱠᱟᱛᱮ ᱡᱮᱢᱚᱱ ᱟᱵᱚᱣᱟᱜ ᱨᱮᱰᱤᱭᱳ ᱥᱮᱱᱴᱟᱨ ᱫᱚ ᱱᱤᱛᱚᱜ ᱟᱫᱷ ᱜᱷᱚᱱᱴᱟ ᱜᱮ ᱢᱮᱱᱟᱜᱼᱟ, ᱟᱵᱚᱣᱟᱜ ᱴᱤᱵᱷᱤ ᱥᱮᱱᱴᱟᱨ ᱨᱮᱦᱚᱸ ᱥᱚᱯᱛᱟᱦᱚ ᱨᱮ ᱵᱟᱨᱥᱤᱧ ᱟᱫᱷ ᱜᱷᱚᱱᱴᱟ ᱛᱟᱵᱚᱱ᱾ ᱟᱫᱚ ᱱᱚᱣᱟ ᱡᱮᱢᱚᱱ ᱯᱷᱩᱞ ᱴᱟᱭᱤᱢ ᱜᱮᱵᱚᱱ ᱧᱟᱢ ᱫᱟᱲᱮᱭᱟᱜ ᱢᱟ, ᱱᱚᱣᱟ ᱛᱚᱛᱛᱷᱚ ᱥᱚᱝᱥᱠᱨᱤᱛᱤ ᱫᱚᱯᱛᱚᱨ ᱨᱮ ᱩᱱᱠᱩ ᱦᱚᱲ ᱥᱟᱶ ᱜᱟᱞᱢᱟᱨᱟᱣ ᱦᱩᱭᱩᱜᱼᱟ᱾ ᱟᱨ ᱡᱟᱹᱱᱤᱡ ᱠᱚ ᱢᱟᱱᱟᱣ ᱵᱟᱛᱟᱣ ᱜᱮᱭᱟ ᱠᱚ᱾ ᱪᱮᱫᱟᱜ ᱥᱮ ᱞᱟᱦᱟᱛᱮ ᱡᱟᱦᱟᱸᱭ ᱠᱚᱠᱚ ᱦᱚᱭᱛᱳ ᱠᱚ ᱛᱟᱦᱮᱸ ᱠᱟᱱᱟ, ᱩᱱᱠᱩ ᱫᱚ ᱱᱚᱣᱟ ᱨᱮᱱ ᱤᱱᱴᱟᱨᱮᱥᱴ ᱵᱟᱝ ᱛᱟᱦᱮᱸ ᱠᱟᱱ ᱛᱟᱠᱚᱣᱟ ᱡᱮ ᱟᱫᱷ ᱜᱷᱚᱱᱴᱟ ᱨᱮᱰᱤᱭᱳ ᱥᱮᱱᱴᱟᱨ ᱨᱮ ᱛᱟᱦᱮᱸᱭᱮᱱ ᱠᱷᱟᱱ ᱤᱧᱟᱹᱜ ᱫᱚ ᱪᱮᱫ ᱪᱤᱠᱟᱹᱜ ᱠᱟᱱᱟ᱾ ᱠᱤᱱᱛᱩ ᱟᱵᱚ ᱫᱚᱵᱚᱱ ᱵᱩᱡᱷᱟᱹᱣᱟ, ᱡᱟᱦᱟᱸᱭ ᱥᱤᱞᱯᱤ ᱢᱚᱱᱚᱥᱠᱚ ᱦᱚᱲ ᱠᱟᱱᱟ ᱠᱚ, ᱩᱱᱤ ᱫᱚᱵᱚᱱ ᱵᱩᱡᱷᱟᱹᱣᱟ ᱡᱮ ᱟᱵᱚᱣᱟᱜ ᱥᱟᱱᱛᱟᱲᱤ ᱟᱠᱷᱲᱟ ᱨᱮᱦᱚᱸ ᱡᱩᱫᱤ ᱟᱱᱞᱤᱢᱤᱴᱮᱰ ᱴᱟᱭᱤᱢ ᱠᱚ, ᱱᱤᱛᱚᱜ ᱱᱩᱱᱟᱹᱜ ᱥᱤᱞᱯᱤ ᱢᱮᱱᱟᱜ ᱠᱚ ᱛᱟᱵᱚᱱᱟ᱾ ᱱᱚᱜᱼᱚᱭ ᱱᱤᱛᱚᱜ ᱚᱰᱤᱥᱚᱱ ᱠᱚ ᱵᱟᱝ ᱦᱩᱭᱩᱜ ᱠᱟᱱᱟ᱾ ᱚᱰᱤᱥᱚᱱ ᱠᱚ ᱵᱟᱝ ᱦᱩᱭᱩᱜ ᱠᱟᱱᱟ᱾ ᱟᱹᱰᱤ ᱫᱤᱱ ᱵᱟᱝ ᱦᱩᱭᱩᱜ ᱠᱟᱱᱟ᱾ ᱟᱨ ᱱᱩᱱᱟᱹᱜ ᱨᱤᱥᱳᱨᱥ ᱯᱟᱨᱥᱮᱱ ᱠᱚ ᱢᱮᱱᱟᱜ ᱠᱚᱣᱟ, ᱢᱟᱱᱮ ᱟᱵᱚ ᱮᱠᱞᱟ ᱛᱮᱜᱮ ᱢᱤᱫᱴᱟᱝ ᱟᱠᱷᱲᱟ ᱫᱚᱵᱚᱱ ᱪᱟᱞᱟᱣ ᱫᱟᱲᱮᱭᱟᱜᱼᱟ᱾ ᱟᱫᱚ ᱱᱚᱣᱟ ᱤᱫᱤ ᱠᱟᱛᱮ ᱦᱚᱸ ᱩᱭᱦᱟᱹᱨ ᱵᱷᱟᱵᱽᱱᱟ ᱦᱩᱭᱩᱜ ᱠᱟᱱᱟ ᱮᱵᱚᱝ ᱜᱚᱵᱷᱢᱮᱱᱴ ᱴᱷᱮᱱ ᱱᱚᱣᱟ ᱫᱟᱹᱵᱤ ᱠᱚᱫᱚ ᱱᱟᱜ ᱠᱷᱟᱱ ᱫᱚᱦᱚᱭ ᱜᱤᱭᱟᱹᱧ᱾ ᱱᱚᱣᱟ ᱫᱚ ᱩᱭᱦᱟᱹᱨ ᱵᱷᱟᱵᱽᱱᱟ ᱦᱩᱭᱩᱜ ᱠᱟᱱᱟ᱾ ᱟᱨ ᱮᱞᱟᱠᱟ ᱠᱚᱨᱮᱱᱟᱜ ᱰᱮᱵᱷᱞᱚᱯᱢᱮᱱᱴ ᱢᱟᱛᱚ ᱦᱩᱭᱩᱜ ᱠᱟᱱ ᱜᱮᱭᱟ, ᱡᱟ ᱟᱵᱚ ᱦᱳᱭ, ᱦᱩᱭᱩᱜ ᱠᱟᱱ ᱜᱮᱭᱟ᱾ ᱟᱨᱚ ᱚᱱᱟ ᱵᱮᱜᱚᱨ ᱟᱨᱚ ᱚᱠᱟ ᱠᱚ ᱡᱟᱭᱜᱟ ᱢᱟᱱᱮ ᱵᱟᱝ ᱥᱮᱴᱮᱨ ᱠᱟᱱᱟ, ᱵᱟᱝ ᱛᱤᱭᱳᱜ ᱠᱟᱱᱟ, ᱚᱱᱠᱟᱱ ᱡᱟᱭᱜᱟ ᱛᱚ ᱢᱟᱱᱮ ᱠᱟᱹᱢᱤ ᱟᱢᱟᱜ ᱫᱚ ᱟᱨᱚ ᱵᱟᱲᱦᱟᱣ ᱮᱱ ᱛᱟᱢᱟ ᱟᱨᱠᱤ᱾ ᱢᱤᱫ ᱫᱷᱟᱣ ᱱᱚᱵᱟᱱᱱᱚᱢ ᱪᱟᱞᱟᱜᱼᱟ, ᱢᱤᱫ ᱫᱷᱟᱣ ᱫᱤᱞᱞᱤᱢ ᱪᱟᱞᱟᱜᱼᱟ, ᱟᱢᱟᱜ ᱫᱚ ᱢᱟᱱᱮ ᱠᱟᱹᱢᱤ ᱟᱠᱟ ᱜᱮ ᱢᱮᱱᱟᱜ ᱢᱮᱭᱟ ᱱᱤᱛᱚᱜ ᱫᱚ ᱟᱨᱠᱤ᱾ ᱛᱚ ᱟᱨ ᱟᱵᱚ ᱱᱚᱜᱼᱚᱭ ᱧᱮᱞᱚᱜ ᱠᱟᱱᱟ ᱟᱵᱚ ᱥᱠᱩᱞ ᱠᱚᱨᱮ ᱡᱮ ᱟᱵᱚ ᱥᱟᱱᱛᱟᱲᱤ ᱛᱮᱠᱚ ᱢᱟᱱᱮ ᱯᱟᱲᱦᱟᱜ ᱠᱟᱱᱟ ᱠᱚ ᱥᱮ ᱤᱭᱟᱹ ᱠᱚ ᱢᱮᱱᱟᱜ ᱠᱚᱣᱟ, ᱠᱤᱱᱛᱩ ᱟᱵᱚ ᱢᱟᱱᱮ ᱴᱤᱪᱟᱨ ᱵᱟᱹᱱᱩᱜ ᱠᱚᱣᱟ᱾ ᱟᱵᱚᱣᱟᱜ ᱮᱱᱛᱮᱫ ᱥᱠᱩᱞ ᱠᱚᱨᱮ ᱥᱟᱱᱛᱟᱲᱤ ᱛᱮ ᱱᱚᱜᱼᱚᱭ ᱠᱚ ᱚᱞᱚᱜ ᱯᱟᱲᱦᱟᱜ ᱠᱚ ᱥᱤᱠᱷᱱᱟᱹᱛ ᱰᱟᱦᱟᱨ ᱛᱮᱠᱚ ᱛᱟᱲᱟᱢ ᱮᱫᱟ, ᱢᱮᱱᱠᱷᱟᱱ ᱡᱚᱛᱷᱟᱛ ᱱᱩᱠᱩ ᱢᱟᱱᱮ ᱵᱟᱹᱱᱩᱜ ᱠᱚᱛᱮ ᱴᱷᱤᱠ ᱢᱚᱛᱚ ᱱᱩᱠᱩᱣᱟᱜ ᱢᱟᱱᱮ ᱮᱰᱩᱠᱮᱥᱚᱱ ᱫᱤᱠ ᱫᱤᱭᱮ ᱛᱮ ᱠᱟᱹᱴᱤᱡ ᱢᱟᱱᱮ ᱤᱭᱟᱹᱜ ᱠᱟᱱᱟ, ᱢᱟᱥᱴᱟᱨ ᱵᱟᱠᱚ ᱮᱢ ᱫᱟᱲᱮᱭᱟᱠᱚ ᱠᱟᱱᱟ᱾ ᱱᱚᱣᱟ ᱠᱚ ᱤᱫᱤ ᱠᱟᱛᱮ ᱪᱮᱫ ᱠᱟᱱᱟ? ᱱᱚᱣᱟ ᱤᱫᱤ ᱠᱟᱛᱮ ᱟᱫᱚ ᱱᱚᱰᱮ ᱟᱵᱚᱭᱤᱡ ᱡᱟᱦᱟᱸ ᱫᱤᱫᱤ ᱢᱮᱱᱟᱭᱟ, ᱱᱩᱭ ᱥᱟᱶ ᱤᱧ ᱜᱟᱞᱢᱟᱨᱟᱣᱟ ᱱᱟᱜ ᱠᱷᱟᱱ ᱪᱮᱫ ᱵᱟ, ᱢᱟᱱᱮ ᱮᱠᱪᱩᱭᱮᱞᱤ ᱠᱚᱱᱰᱤᱥᱚᱱ ᱫᱚ ᱪᱮᱫ ᱠᱟᱱᱟ, ᱟᱨ ᱱᱚᱣᱟ ᱤᱫᱤ ᱠᱟᱛᱮ ᱜᱟᱞᱢᱟᱨᱟᱣ ᱦᱩᱭᱩᱜᱼᱟ᱾ ᱟᱫᱚ ᱟᱵᱚᱨᱮᱱ ᱢᱟᱛᱚ ᱠᱚ ᱦᱚᱨ ᱵᱤᱨ ᱨᱮᱜᱮ ᱜᱚᱴᱟ ᱠᱚ ᱟᱱᱫᱳᱞᱚᱱ ᱮᱫᱟ, ᱛᱚ ᱠᱤᱱᱛᱩ ᱟᱱᱫᱳᱞᱚᱱ ᱠᱟᱛᱮ ᱵᱟᱥᱛᱚᱵ ᱚᱵᱚᱥᱛᱷᱟ ᱫᱚ ᱪᱮᱫ ᱠᱟᱱᱟ, ᱱᱚᱣᱟ ᱠᱟᱹᱡ ᱵᱟᱲᱟᱭ ᱦᱩᱭᱩᱜᱼᱟ ᱟᱨᱠᱤ᱾ ᱟᱨ ᱩᱱᱤ ᱡᱩᱫᱤ ᱥᱟᱹᱨᱤᱜᱮ ᱟᱵᱚ ᱵᱚᱱ ᱰᱤᱯᱨᱟᱭᱤᱵᱚᱜ ᱠᱟᱱᱟ, ᱩᱱᱤ ᱢᱮᱛᱟᱭ ᱦᱩᱭᱩᱜᱼᱟ ᱡᱮ ᱵᱟᱝ, ᱡᱮᱦᱮᱛᱩ ᱟᱭᱳ ᱟᱲᱟᱝ ᱛᱮ ᱥᱮᱪᱮᱫ ᱨᱮᱱᱟᱜ ᱟᱹᱭᱫᱟᱹᱨ ᱫᱚ ᱥᱟᱱᱟᱢ ᱦᱚᱲᱟᱜ ᱜᱮ ᱢᱮᱱᱟᱜᱼᱟ, ᱡᱮ ᱱᱚᱣᱟ ᱥᱮᱪᱮᱫ ᱵᱟᱠᱷᱨᱟ ᱛᱮᱫᱚ ᱟᱫᱚ ᱟᱞᱚᱢ ᱟᱱᱫᱳᱞᱚᱱ ᱦᱚᱪᱚ ᱞᱮᱭᱟ᱾ ᱠᱟᱨᱚᱱ ᱟᱞᱮᱭᱟᱜ ᱫᱚ ᱵᱮᱥᱤ ᱫᱚ ᱰᱤᱢᱟᱱᱰ ᱫᱚ ᱵᱟᱹᱱᱩᱜ ᱛᱟᱞᱮᱭᱟ, ᱱᱤᱭᱟᱹ ᱟᱞᱮ ᱟᱭᱳ ᱟᱲᱟᱝ ᱛᱮ ᱥᱮᱪᱮᱫ ᱟᱨ ᱟᱞᱮ ᱡᱟᱦᱟᱸ ᱴᱷᱤᱠ ᱴᱷᱟᱠ ᱥᱟᱺᱦᱤᱡ ᱯᱟᱲᱦᱟᱣ ᱱᱤᱭᱟᱹ ᱠᱷᱟᱱ ᱜᱮ ᱦᱩᱭᱩᱜ ᱠᱟᱱᱟ᱾ ᱟᱨ ᱡᱟᱦᱟᱸ ᱠᱚᱨᱮ ᱦᱚᱸᱜᱼᱚᱭ ᱡᱮᱢᱚᱱ ᱮᱱᱛᱮᱫ ᱦᱳᱥᱴᱮᱞ ᱠᱚ ᱢᱮᱱᱟᱜᱼᱟ, ᱚᱱᱟ ᱠᱚ ᱴᱷᱤᱠ ᱴᱷᱟᱠ ᱪᱟᱞᱟᱜ ᱛᱟᱵᱚᱱ ᱢᱟ᱾ ᱪᱟᱞᱟᱜ ᱛᱟᱵᱚᱱ ᱢᱟ᱾ ᱟᱨ ᱡᱮᱢᱚᱱ ᱱᱚᱰᱮ ᱡᱮᱢᱚᱱ ᱵᱤᱞᱯᱟᱦᱟᱲᱤ ᱨᱮᱱᱟᱜ ᱢᱤᱫᱴᱟᱝ ᱢᱟᱨᱟᱝ ᱥᱚᱢᱚᱥᱥᱟ, ᱠᱩᱲᱤ ᱜᱤᱫᱽᱨᱟᱹ ᱦᱳᱥᱴᱮᱞ ᱵᱟᱹᱱᱩᱜᱼᱟ᱾ ᱟᱨ ᱚᱱᱟ ᱵᱤᱵᱷᱤᱱᱱᱚ ᱡᱟᱭᱜᱟ ᱨᱮ ᱚᱱᱠᱟᱱᱟᱜ ᱥᱚᱢᱚᱥᱥᱟ, ᱚᱱᱟ ᱠᱚ ᱜᱟᱞᱢᱟᱨᱟᱣ ᱠᱟᱛᱮ ᱧᱮᱞ ᱦᱩᱭᱩᱜᱼᱟ ᱱᱟᱜ ᱠᱷᱟᱱ ᱟᱨᱠᱤ᱾ ᱢᱚᱱᱮ ᱦᱩᱭᱩᱜ ᱠᱟᱱᱟ ᱡᱮᱦᱮᱛᱩ ᱱᱩᱭ ᱟᱵᱚᱭᱤᱡ ᱢᱩᱠᱠᱷᱚᱢᱚᱱᱛᱨᱤ ᱫᱚ ᱡᱚᱛᱚ ᱯᱟᱦᱴᱟ ᱜᱮ ᱱᱚᱡᱚᱨᱮ ᱮᱢᱟᱜ ᱠᱟᱱᱟᱭ, ᱡᱟᱹᱱᱤᱡ ᱠᱷᱟᱱ ᱚᱱᱟ ᱦᱚᱸ ᱟᱵᱚ ᱨᱟᱹᱥᱠᱟᱹ ᱥᱟᱺᱦᱤᱡ ᱚᱱᱟ ᱠᱟᱛᱷᱟ ᱠᱚᱫᱚᱭ ᱟᱸᱡᱚᱢ ᱛᱟᱵᱚᱱᱟ᱾ ᱚᱱᱟ ᱫᱚ ᱠᱟᱹᱴᱤᱡ ᱢᱟᱱᱮ ᱩᱱᱤ ᱠᱟᱹᱴᱤᱡ ᱢᱟᱱᱮ ᱞᱟᱹᱭᱟᱭ ᱦᱩᱭᱩᱜᱼᱟ ᱟᱨᱠᱤ᱾ ᱦᱳᱭ, ᱞᱟᱹᱭᱟᱭ ᱦᱩᱭᱩᱜᱼᱟ᱾ ᱞᱟᱹᱭᱟᱭ ᱦᱩᱭᱩᱜᱼᱟ ᱡᱮ ᱚᱠᱟ ᱚᱠᱟ ᱯᱟᱦᱴᱟ ᱟᱵᱚᱣᱟᱜ ᱪᱮᱫ ᱠᱚ, ᱱᱤᱛᱚᱜ ᱡᱮᱦᱮᱛᱩ ᱟᱯᱮ ᱠᱚ ᱢᱮᱱᱟᱜ ᱯᱮᱭᱟ ᱟᱵᱚᱨᱮᱱ ᱮᱱᱛᱮᱫ ᱥᱟᱱᱛᱟᱲ ᱠᱚ ᱮᱱᱛᱮᱫ ᱠᱚ ᱢᱚᱱᱛᱨᱤ, ᱮᱢᱮᱞᱮ ᱠᱚ, ᱢᱟᱱᱮ ᱮᱢᱯᱤ ᱠᱚ ᱯᱮ ᱦᱩᱭ ᱟᱠᱟᱱ ᱛᱟᱵᱚᱱᱟ᱾ ᱱᱤᱛᱚᱜ ᱫᱚ ᱟᱯᱮᱭᱟᱜ ᱫᱚ ᱟᱺᱜᱤᱵᱷᱟᱨ ᱟᱨᱚ ᱵᱮᱥᱤ ᱥᱟᱱᱛᱟᱲ ᱞᱟᱹᱜᱤᱫ ᱟᱨᱚ ᱢᱟᱱᱮ ᱪᱤᱠᱟᱹᱛᱮ ᱠᱟᱹᱢᱤ ᱟᱹᱫᱟᱹᱭ ᱦᱩᱭᱩᱜᱼᱟ ᱟᱨᱠᱤ᱾ ᱦᱳᱭ, ᱚᱱᱟ ᱟᱺᱜᱤᱵᱷᱟᱨ ᱫᱚ ᱛᱟᱦᱮᱱ ᱜᱮᱭᱟ᱾ ᱟᱨ ᱥᱟᱱᱟᱢ ᱠᱚᱜᱮ ᱚᱱᱟ ᱫᱚ, ᱟᱫᱚ ᱟᱵᱚᱨᱮᱱ ᱟᱨᱦᱚᱸ ᱟᱹᱰᱤ ᱩᱛᱟᱹᱨ ᱡᱮᱢᱚᱱ ᱮᱢᱮᱞᱮ ᱠᱚ ᱢᱮᱱᱟᱜ ᱠᱚᱣᱟ, ᱯᱚᱪᱷᱤᱢ ᱵᱚᱝᱜᱚ ᱨᱮᱱ ᱢᱚᱱᱛᱨᱤ ᱦᱚᱸ ᱢᱮᱱᱟᱜ ᱠᱚ ᱛᱟᱵᱚᱱᱟ᱾ ᱦᱳᱭ, ᱦᱳᱭ᱾ ᱟᱫᱚ ᱱᱩᱠᱩ ᱥᱟᱱᱟᱢ ᱠᱚᱜᱮ ᱢᱮᱛᱟ ᱠᱚᱣᱟ ᱡᱮ ᱟᱵᱚ ᱢᱤᱫᱴᱟᱝ ᱵᱚᱱ ᱩᱭᱦᱟᱹᱨ ᱵᱷᱟᱵᱽᱱᱟᱭᱟ ᱟᱨ ᱪᱮᱫᱟᱜ ᱥᱮ ᱱᱚᱝᱠᱟᱱ ᱥᱩᱡᱳᱜᱽ ᱵᱚᱱ ᱧᱟᱢ ᱮᱫᱟ᱾ ᱪᱮᱫ ᱞᱮᱠᱟᱛᱮ ᱟᱵᱚ ᱵᱚᱱ ᱞᱟᱦᱟᱜᱼᱟ? ᱦᱚᱸ, ᱪᱮᱫ ᱞᱮᱠᱟᱛᱮ ᱵᱚᱱ ᱞᱟᱦᱟᱜᱼᱟ? ᱢᱤᱫᱴᱟᱝ ᱟᱵᱚ ᱩᱱᱫᱤᱱ ᱫᱚ ᱚᱠᱚᱭ ᱴᱷᱮᱱ ᱫᱤᱠᱩ ᱯᱩᱥᱤ ᱴᱷᱮᱱ ᱵᱚᱱ ᱨᱟᱜ ᱨᱚᱫᱚᱱᱚᱜ ᱠᱟᱱ ᱛᱟᱦᱮᱸᱫ᱾ ᱱᱤᱛᱚᱜ ᱫᱚ ᱟᱵᱚᱨᱮᱱ ᱜᱮ ᱟᱯᱮ ᱯᱮ ᱛᱤᱸᱜᱩ ᱟᱠᱟᱱ ᱛᱟᱵᱚᱱᱟ᱾ ᱢᱮᱱᱠᱷᱟᱱ ᱱᱤᱛᱚᱜ ᱟᱞᱮ ᱞᱮ ᱨᱟᱜ ᱨᱚᱫᱚᱱᱚᱜ ᱠᱟᱱᱟ ᱥᱮ ᱟᱵᱚᱣᱟᱜ ᱱᱚᱜᱼᱚᱭ ᱮᱱᱛᱮ ᱟᱵᱚᱨᱮᱱ ᱵᱤᱥᱮᱥ ᱠᱟᱭᱛᱮ ᱱᱩᱠᱩ ᱛᱚ ᱚᱱᱟ ᱠᱚ ᱱᱤᱛᱚᱜ ᱫᱚ ᱢᱟᱨᱟᱝ ᱫᱚ ᱱᱚᱜᱼᱚᱭ ᱟᱵᱚᱣᱟᱜ ᱮᱱᱛᱮ ᱥᱤᱠᱠᱷᱟ ᱛᱟᱵᱚᱱ ᱮᱱᱛᱮ ᱮᱰᱩᱠᱮᱥᱚᱱ᱾ ᱱᱩᱠᱩ ᱜᱤᱫᱽᱨᱟᱹ ᱠᱚ ᱥᱟᱱᱛᱟᱲᱤ ᱡᱮᱢᱚᱱ ᱥᱟᱱᱛᱟᱲᱤ ᱛᱮᱠᱚ ᱯᱟᱲᱦᱟᱜ ᱠᱟᱱᱟ, ᱢᱮᱱᱠᱷᱟᱱ ᱩᱱᱠᱩ ᱪᱟᱹᱠᱨᱤ ᱵᱟᱹᱠᱨᱤ ᱵᱟᱠᱚ ᱧᱟᱢ ᱮᱫᱟ᱾ ᱟᱨ ᱦᱚᱭᱛᱳ ᱚᱠᱟ ᱥᱠᱩᱞ ᱨᱮ, ᱠᱤᱪᱷᱩ ᱠᱤᱪᱷᱩ ᱥᱠᱩᱞ ᱱᱚᱜᱼᱚᱭ ᱟᱸᱡᱚᱢᱮᱱᱟ, ᱱᱚᱜᱼᱚᱭ ᱡᱮᱢᱚᱱ ᱤᱞᱮᱠᱥᱚᱱ ᱞᱟᱦᱟ ᱜᱮ ᱱᱩᱱᱟᱹᱜ ᱮᱱᱛᱮᱫ ᱫᱩᱨᱱᱤᱛᱤ ᱦᱩᱭᱱᱟ ᱱᱚᱝᱠᱟ, ᱡᱮ ᱢᱟᱥᱴᱟᱨ ᱟᱹᱰᱤ ᱜᱚᱴᱟᱝ ᱟᱸᱡᱚᱢᱚᱜ ᱠᱟᱱᱟ, ᱢᱟᱱᱮ ᱱᱤᱛ ᱦᱚᱸ ᱠᱤᱪᱷᱩ ᱠᱤᱪᱷᱩ ᱡᱟᱭᱜᱟ ᱨᱮ ᱟᱸᱡᱚᱢᱚᱜᱼᱟ ᱡᱮ ᱥᱠᱩᱞ ᱫᱚ ᱢᱮᱱᱟᱜ ᱠᱚᱣᱟ, ᱢᱟᱥᱴᱟᱨ ᱵᱟᱹᱱᱩᱜ ᱠᱚᱣᱟ᱾ ᱢᱟᱱᱮ ᱦᱚᱸᱜᱼᱚ ᱱᱚᱝᱠᱟ ᱫᱚ ᱟᱫᱚ ᱟᱯᱮ ᱠᱚᱜᱮ ᱢᱟᱱᱮ ᱛᱩᱞᱟᱹ ᱡᱚᱠᱷᱟ ᱦᱩᱭᱩᱜ ᱛᱟᱯᱮᱭᱟ ᱟᱨᱠᱤ, ᱡᱮ ᱯᱟᱥᱱᱟᱣ ᱦᱩᱭᱩᱜᱼᱟ ᱪᱮᱫ ᱞᱮᱠᱟᱛᱮ ᱟᱨᱚ ᱢᱟᱥᱴᱟᱨ ᱠᱚ ᱨᱤᱠᱨᱩᱴ ᱦᱩᱭᱩᱜᱼᱟ ᱟᱨᱠᱤ᱾ ᱚᱱᱟ ᱠᱚᱫᱚ ᱢᱟᱱᱮ ᱟᱵᱚ ᱫᱤᱫᱤ ᱥᱟᱞᱟᱜ ᱨᱚᱯᱚᱲ ᱛᱟᱵᱚᱱ ᱯᱮ ᱟᱨᱠᱤ᱾ ᱦᱮᱸ, ᱦᱮᱸ, ᱦᱮᱸ᱾ ᱛᱚ ᱥᱟᱨᱦᱟᱣ ᱜᱮ᱾ ᱟᱪᱪᱷᱟ, ᱟᱨ ᱢᱤᱫᱴᱟᱝ ᱱᱚᱰᱮᱧ ᱠᱟᱛᱷᱟᱧ ᱞᱟᱹᱭᱫᱟ᱾ ᱟᱢ ᱫᱚ ᱚᱱᱚᱞᱤᱭᱟᱹ ᱠᱟᱱ ᱛᱟᱵᱚᱱᱟᱢ, ᱥᱟᱱᱟᱢ ᱜᱮᱢ ᱵᱟᱲᱟᱭ ᱛᱟᱵᱚᱱᱟ᱾ ᱛᱚ ᱟᱛᱳ ᱚᱲᱟᱜ ᱨᱮ ᱢᱟᱹᱡᱷᱤ ᱵᱟᱵᱟ, ᱯᱟᱨᱜᱟᱱᱟ ᱵᱟᱵᱟ ᱠᱚ ᱫᱤᱥᱚᱢ ᱨᱮ ᱢᱮᱱᱟᱜ ᱠᱚ ᱛᱟᱵᱚᱱᱟ, ᱢᱟᱱᱮ ᱟᱛᱳ ᱨᱮᱫᱚ ᱩᱱᱠᱩ ᱜᱮᱠᱚ ᱧᱮᱞᱮᱫ ᱛᱟᱵᱚᱱᱟ ᱛᱚ, ᱟᱵᱚ ᱮᱱᱛᱮᱫ ᱢᱟᱹᱡᱷᱤ ᱵᱟᱵᱟ, ᱟᱛᱳ ᱫᱚ ᱡᱟᱦᱟᱸᱭ ᱧᱮᱞ ᱮᱫᱟ ᱢᱟᱹᱡᱷᱤ ᱵᱟᱵᱟ᱾ ᱛᱚ ᱩᱱᱠᱩ ᱞᱟᱹᱜᱤᱫ ᱪᱮᱫ ᱞᱮᱠᱟᱱᱟᱜ ᱥᱟᱸᱫᱮᱥᱮᱢ ᱮᱢᱮᱫ ᱛᱟᱵᱚᱱᱟ, ᱥᱮ ᱡᱟᱹᱛᱤ ᱥᱟᱶᱛᱟ ᱪᱮᱫ ᱞᱮᱠᱟ ᱞᱮ ᱪᱤᱠᱟᱹᱛᱮ ᱠᱮᱴᱮᱡᱚᱜ ᱛᱟᱵᱚᱱᱟ, ᱚᱱᱟ ᱤᱫᱤ ᱠᱟᱛᱮ ᱡᱩᱫᱤ ᱢᱤᱫ ᱵᱟᱨ ᱠᱟᱛᱷᱟᱢ ᱞᱟᱹᱭᱟ᱾ ᱟᱫᱚ ᱢᱟᱹᱡᱷᱤ ᱵᱟᱵᱟ ᱦᱚᱸ ᱱᱚᱰᱮ ᱧᱮᱯᱮᱞᱚᱜ ᱠᱚ ᱦᱮᱡ ᱞᱮᱱᱟ, ᱟᱫᱚ ᱩᱱᱠᱩ ᱴᱷᱮᱱ ᱫᱚ ᱤᱧᱟᱹᱜ ᱱᱚᱣᱟ ᱜᱤᱧ ᱢᱮᱛᱟ ᱠᱚ ᱠᱟᱱᱟ ᱡᱮ ᱟᱞᱚᱯᱮ ᱰᱟᱢᱟᱰᱳᱞᱚᱜ ᱛᱟᱵᱚᱱᱟ, ᱟᱞᱚᱯᱮ ᱨᱟᱯᱟᱪᱟᱜ ᱛᱟᱵᱚᱱᱟ᱾ ᱢᱮᱱᱠᱷᱟᱱ ᱱᱚᱜᱼᱚᱭ ᱱᱤᱛᱚᱜ ᱧᱮᱞᱚᱜ ᱠᱟᱱᱟ, ᱢᱤᱫ ᱥᱚᱢᱚᱭ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱟᱦᱮᱸ ᱠᱟᱱᱟ, ᱚᱱᱟ ᱦᱚᱸ ᱨᱟᱹᱯᱩᱫ ᱮᱱ ᱛᱟᱵᱚᱱᱟ᱾ ᱱᱤᱡᱮ ᱵᱷᱤᱛᱨᱤ ᱨᱮ ᱢᱤᱫᱴᱟᱝ ᱫᱚᱞᱟᱫᱚᱞᱤ ᱦᱩᱭᱩᱜ ᱠᱟᱱᱟ᱾ ᱟᱨ ᱡᱷᱚᱛᱚ ᱠᱷᱚᱱ ᱩᱱᱠᱩᱣᱟᱜ ᱢᱤᱫᱴᱟᱝ ᱢᱟᱨᱟᱝ, ᱩᱱᱠᱩ ᱴᱷᱮᱱ ᱫᱚ ᱱᱮᱦᱚᱨᱤᱧ ᱫᱚᱦᱚ ᱠᱮᱫᱟ ᱡᱮ ᱟᱯᱮ ᱫᱚ ᱡᱟᱦᱟᱸ ᱢᱟᱹᱡᱷᱤ ᱟᱹᱨᱤ ᱢᱮᱱᱟᱜ ᱛᱟᱵᱚᱱᱟ, ᱱᱚᱣᱟ ᱢᱟᱹᱡᱷᱤ ᱟᱹᱨᱤ ᱜᱮ ᱟᱵᱚ ᱫᱚ ᱠᱮᱴᱮᱡ ᱦᱩᱭᱩᱜ ᱛᱟᱵᱚᱱᱟ᱾ ᱠᱟᱨᱚᱱ ᱟᱹᱛᱩ ᱨᱮᱱᱟᱜ ᱮᱰᱢᱤᱱᱤᱥᱴᱨᱮᱥᱚᱱ ᱥᱮ ᱚᱸᱰᱮᱱᱟᱜ ᱥᱟᱥᱚᱱ ᱵᱮᱵᱚᱥᱛᱷᱟ, ᱚᱱᱟ ᱫᱚ ᱩᱱᱠᱩ ᱢᱟᱹᱡᱷᱤ ᱵᱟᱵᱟ ᱠᱚᱜᱮ ᱱᱟᱜ ᱠᱷᱟᱱ ᱠᱚ ᱴᱷᱤᱠ ᱴᱷᱟᱠ ᱫᱟᱲᱮᱭᱟ ᱛᱟᱵᱚᱱᱟ᱾ ᱟᱨ ᱱᱚᱰᱮ ᱱᱤᱛᱚᱜ ᱫᱚ ᱫᱤᱱᱟᱹᱢ ᱜᱮ ᱠᱷᱟᱹᱞᱤ ᱵᱚᱱ ᱵᱤᱪᱟᱹᱨᱟ, ᱫᱤᱱᱟᱹᱢ ᱜᱮ ᱦᱚᱨ ᱰᱟᱦᱟᱨ ᱵᱚᱱ ᱜᱷᱮᱨᱟᱣᱟ, ᱱᱚᱣᱟ ᱫᱚ ᱵᱟᱝ᱾ ᱟᱨ ᱢᱟᱹᱡᱷᱤ ᱵᱟᱵᱟ ᱠᱚᱜᱮ ᱡᱮ ᱟᱯᱮ ᱮᱰᱩᱠᱮᱥᱚᱱ ᱞᱟᱹᱜᱤᱫ ᱛᱮᱜᱮ ᱩᱭᱦᱟᱹᱨ ᱦᱩᱭᱩᱜ ᱛᱟᱯᱮ, ᱚᱱᱠᱟ ᱫᱚ ᱵᱟᱝ᱾ ᱟᱯᱮ ᱫᱚ ᱟᱛᱳ ᱨᱮᱱ ᱦᱚᱲ ᱢᱚᱴᱟᱢᱩᱴᱤ ᱵᱷᱟᱜᱮ ᱱᱟᱯᱟᱭ ᱠᱚ ᱛᱟᱦᱮᱱ ᱢᱟ, ᱵᱷᱟᱜᱮ ᱫᱤᱥ ᱦᱩᱫᱤᱥ ᱚᱱᱟ ᱮᱢᱟ ᱠᱚᱯᱮ᱾ ᱪᱮᱫᱟᱜ ᱥᱮ ᱟᱵᱚ ᱡᱮᱢᱚᱱ ᱮᱰᱩᱠᱮᱥᱚᱱ ᱵᱟᱠᱷᱨᱟ ᱛᱮ ᱱᱚᱣᱟ ᱞᱟᱹᱜᱤᱫ ᱛᱮ ᱩᱭᱦᱟᱹᱨ ᱵᱷᱟᱵᱽᱱᱟ ᱦᱚᱲ ᱫᱚ ᱟᱵᱚᱨᱮᱱ ᱤᱱᱴᱮᱞᱮᱠᱪᱩᱭᱮᱞ ᱠᱚ ᱢᱮᱱᱟᱜ ᱠᱚ ᱛᱟᱵᱚᱱᱟ᱾ ᱩᱱᱠᱩ ᱤᱱᱴᱮᱞᱮᱠᱪᱩᱭᱮᱞ ᱠᱚ ᱚᱱᱟ ᱫᱚᱠᱚ ᱩᱭᱦᱟᱹᱨ ᱵᱷᱟᱵᱽᱱᱟᱭ ᱛᱟᱵᱚᱱᱟ᱾ ᱟᱨ ᱡᱚᱛᱚᱠᱷᱚᱱ ᱛᱮᱦᱮᱧ ᱢᱟᱹᱡᱷᱤ ᱵᱟᱵᱟ ᱠᱚ ᱱᱚᱣᱟ ᱢᱤᱫᱴᱟᱝ ᱡᱟᱹᱱᱤᱡ ᱦᱤᱲᱤᱡ ᱠᱮᱫᱟ ᱠᱚ, ᱱᱚᱜᱼᱚᱭ ᱡᱟᱦᱟᱸ ᱠᱚ ᱥᱟᱥᱟᱝ ᱫᱟᱲᱤᱜ ᱠᱟᱱᱟ ᱠᱚ, ᱡᱩᱫᱤᱭᱳ ᱱᱟᱜ ᱠᱷᱟᱱ ᱠᱚ ᱟᱹᱲᱤᱥᱚᱜᱼᱟ ᱠᱚ, ᱢᱮᱱᱠᱷᱟᱱ ᱟᱹᱲᱤᱥ ᱨᱮᱱᱟᱜ ᱫᱚ ᱵᱟᱝ ᱠᱟᱱᱟ᱾ ᱥᱟᱥᱟᱝ ᱫᱟᱲᱤ ᱫᱚ ᱮᱠᱪᱩᱭᱮᱞᱤ ᱡᱚᱜᱽ ᱢᱟᱹᱡᱷᱤᱭᱟᱜ ᱫᱟᱲᱤ ᱠᱟᱱ ᱛᱟᱭᱟ᱾ ᱟᱨ ᱮᱢᱱᱤ ᱥᱟᱥᱟᱝ ᱜᱮᱸᱫᱟᱜ ᱫᱚ ᱟᱵᱚ ᱵᱟᱯᱞᱟ ᱠᱚᱨᱮ, ᱢᱟᱜ ᱢᱚᱬᱮ ᱠᱚᱨᱮ ᱵᱚᱱ ᱮᱢᱟ ᱠᱚᱣᱟ ᱵᱚᱱ᱾ ᱛᱟᱨ ᱢᱟᱱᱮ ᱚᱱᱟ ᱛᱮᱫᱚ ᱢᱤᱫᱴᱟᱝ ᱥᱚᱢᱚᱥᱥᱟ ᱫᱚ ᱵᱟᱝ ᱥᱚᱢᱟᱫᱷᱟᱱᱚᱜᱼᱟ᱾ ᱱᱚᱣᱟ ᱫᱚ ᱠᱷᱟᱹᱞᱤ ᱮᱱᱴᱟᱨᱴᱮᱱᱢᱮᱱᱴ ᱥᱮ ᱠᱷᱟᱹᱞᱤ ᱨᱟᱹᱥᱠᱟᱹ ᱨᱚᱢᱚᱡᱽ ᱜᱮ ᱦᱩᱭᱩᱜᱼᱟ᱾ ᱢᱮᱱᱠᱷᱟᱱ ᱟᱵᱚᱣᱟᱜ ᱫᱚ ᱯᱟᱨᱜᱟᱱᱟ ᱵᱟᱵᱟ ᱠᱚᱣᱟᱜ ᱫᱚ ᱯᱳᱸᱲ ᱫᱟᱲᱤ ᱦᱩᱭ ᱞᱟᱹᱠᱛᱤ ᱠᱟᱱᱟ᱾